ᱥᱟᱶᱲᱟ ᱥᱮᱞᱮᱫ ᱥᱟᱱᱟᱢ ᱮᱸᱜᱟᱧ ᱠᱚ, ᱟᱹᱯᱩᱧ ᱠᱚ, ᱡᱚᱦᱟᱨ᱾ ᱤᱧ ᱫᱚ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟ ᱛᱮᱜᱮ ᱡᱟᱦᱟᱸ ᱵᱟᱠᱷᱮᱲ, ᱱᱚᱣᱟ ᱫᱚ ᱥᱟᱨᱱᱟ ᱫᱷᱚᱨᱚᱢ ᱨᱮᱱᱟᱜ ᱵᱟᱠᱷᱮᱲ, ᱱᱚᱣᱟ ᱡᱟᱦᱟᱸ ᱟᱨᱟᱜ ᱠᱟᱹᱞᱤ ᱛᱮ ᱚᱞ ᱟᱠᱟᱫ, ᱱᱤᱛᱚᱜ ᱤᱧ ᱢᱮᱱ ᱛᱟᱵᱚᱱᱟ, ᱤᱧᱟᱹᱜ ᱩᱯᱨᱩᱢ ᱫᱚ ᱥᱩᱥᱤᱞ ᱢᱩᱨᱢᱩ, ᱱᱚᱣᱟ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ᱾ ᱵᱟᱯᱞᱟ, ᱦᱟᱺᱰᱤ ᱵᱚᱸᱜᱟ, ᱵᱟᱠᱷᱮᱲ, ᱤᱛᱩᱫ ᱥᱤᱸᱫᱩᱨ ᱢᱟᱲᱟᱝ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱵᱟᱯᱞᱟ ᱤᱛᱩᱫ ᱥᱤᱸᱫᱩᱨ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱱᱮ ᱮᱱᱫᱚ ᱱᱩᱠᱤᱱ ᱠᱤᱱ ᱵᱟᱦᱟ ᱥᱤᱸᱫᱩᱨᱚᱜᱼᱟ ᱠᱤᱱ, ᱥᱟᱨ ᱟᱹᱠᱤᱱ, ᱥᱟᱹᱜᱩᱱ ᱟᱹᱠᱤᱱᱟᱢ᱾ ᱦᱟᱲᱟᱜ ᱠᱚ ᱵᱚᱪᱚᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱱᱟᱭᱛᱮ ᱱᱟᱯᱟᱭ ᱛᱮᱠᱤᱱ ᱦᱮᱣᱮ ᱡᱚᱝ ᱦᱚᱯᱚᱱ ᱡᱚᱝ ᱢᱟ᱾ ᱨᱩᱛ ᱯᱟᱺᱰᱩ ᱦᱮᱸᱥᱮᱞ ᱯᱟᱺᱰᱩ ᱟᱹᱰᱷᱟᱹᱨᱩ ᱵᱩᱰᱷᱟᱹᱨᱩ ᱠᱚᱜ ᱢᱟᱠᱤᱱ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱱ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱥᱟᱨᱱᱟ ᱫᱷᱚᱨᱚᱢ ᱦᱤᱛᱤᱞᱟᱹᱭ, ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩ ᱦᱤᱛᱤᱞᱟᱹᱭ᱾ ᱢᱟ ᱱᱚᱣᱟ ᱦᱚᱛᱮᱡ ᱛᱮ ᱱᱚᱣᱟ ᱡᱮᱜᱮᱛ ᱨᱮ ᱥᱟᱨᱟ ᱯᱟᱥᱱᱟᱣ ᱠᱚᱜ ᱢᱮ, ᱥᱟᱨᱟ ᱯᱟᱥᱱᱟᱣ ᱠᱚᱜ ᱢᱟ᱾ ᱢᱟ ᱦᱚᱸᱜᱼᱚᱭ ᱟᱨᱟᱜ ᱠᱟᱹᱞᱤ ᱛᱮ ᱚᱞ ᱟᱠᱟᱫ, ᱤᱧ ᱫᱩᱧ ᱯᱨᱚᱪᱟᱨ ᱯᱨᱚᱥᱟᱨᱮᱫ᱾ ᱢᱟ ᱱᱚᱣᱟ ᱦᱚᱛᱮᱡ ᱛᱮ ᱱᱚᱣᱟ ᱡᱮᱜᱮᱛ ᱨᱮ ᱥᱟᱨᱟ ᱯᱟᱥᱱᱟᱣ ᱠᱚᱜ ᱢᱟ᱾ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱹᱯᱩᱧ ᱠᱚ ᱥᱟᱶᱦᱟ ᱥᱮᱞᱮᱫ ᱡᱚᱦᱟᱨ᱾